ᱚᱱᱟᱛᱮ ᱛᱮᱦᱮᱧ ᱢᱟᱨᱥᱟᱞ ᱵᱟᱹᱵᱩ ᱛᱟᱠᱚ ᱡᱟᱦᱟᱸ ᱢᱤᱫᱴᱟᱝ ᱯᱚᱫᱚᱠᱷᱮᱯ ᱠᱚ ᱦᱟᱛᱟᱣ ᱠᱟᱫᱟ, ᱱᱚᱣᱟ ᱫᱚ ᱟᱹᱰᱤ ᱜᱟᱹᱦᱤᱨ ᱩᱭᱦᱟᱹᱨ ᱵᱷᱟᱵᱽᱱᱟ ᱠᱟᱛᱮ ᱟᱨ ᱱᱩᱱᱟᱹᱜ ᱜᱟᱹᱦᱤᱨ ᱵᱷᱟᱵᱽᱱᱟ ᱠᱟᱛᱮ, ᱩᱭᱦᱟᱹᱨ ᱵᱷᱟᱵᱽᱱᱟ ᱠᱟᱛᱮ ᱠᱚ ᱠᱟᱹᱢᱤ ᱠᱟᱫᱟ, ᱡᱟᱦᱟᱸ ᱫᱚ ᱤᱧ ᱦᱚᱸᱛᱚ ᱟᱞᱮᱭᱟᱜ ᱡᱟᱦᱟᱸ ᱢᱟᱨᱥᱟᱞ ᱜᱟᱶᱛᱟ ᱢᱮᱱᱟᱜᱼᱟ ᱵᱷᱚᱨᱚᱛᱯᱩᱨ ᱪᱮᱛᱟᱱ ᱨᱮᱜᱮ, ᱚᱸᱰᱮ ᱦᱚᱸ 1 ᱵᱤᱜᱷᱟᱹ ᱡᱟᱭᱜᱟ ᱢᱮᱱᱟᱜᱼᱟ, ᱢᱟᱨᱥᱟᱞ ᱜᱟᱶᱛᱟ ᱚᱲᱟᱜ ᱢᱮᱱᱟᱜᱼᱟ᱾ ᱱᱚᱝᱠᱟ ᱤᱧᱟᱹᱜ ᱦᱚᱸ ᱠᱩᱠᱢᱩ ᱛᱟᱦᱮᱸ ᱠᱟᱱ ᱛᱤᱧᱟᱹ ᱥᱮ ᱱᱤᱛ ᱦᱚᱸ ᱢᱮᱱᱟᱜ ᱜᱮᱭᱟ, ᱡᱮ ᱟᱞᱮ ᱫᱳᱛᱟᱞᱟ ᱠᱟᱛᱮ ᱚᱸᱰᱮ ᱢᱤᱫᱴᱟᱝ ᱯᱩᱨᱟᱹ ᱠᱚᱢᱯᱤᱭᱩᱴᱟᱨ ᱴᱨᱮᱱᱤᱝ ᱥᱮᱱᱴᱟᱨ ᱜᱮᱞᱮ ᱵᱮᱱᱟᱣᱟ᱾ ᱱᱚᱰᱮ ᱡᱟᱭᱦᱳᱠ ᱱᱚᱰᱮ ᱠᱤᱪᱷᱩ ᱢᱮᱥᱤᱱ ᱠᱚᱢ ᱢᱮᱱᱟᱜ ᱛᱟᱵᱚᱱᱟ, ᱚᱸᱰᱮ ᱫᱚ ᱟᱹᱰᱤ ᱩᱛᱟᱹᱨ ᱢᱮᱥᱤᱱ ᱛᱟᱵᱚᱱᱟ᱾ ᱮᱸᱰᱮᱠᱷᱟᱱ ᱫᱚ ᱪᱤᱠᱟᱹᱜ ᱠᱟᱱᱟ, ᱟᱵᱚ ᱴᱚᱞᱟ ᱯᱟᱲᱟ ᱨᱮᱱ ᱡᱟᱦᱟᱸ ᱛᱤᱱᱟᱹᱜ ᱠᱚ ᱛᱟᱦᱮᱱ ᱠᱟᱱᱟ ᱟᱨ ᱱᱩᱱᱟᱹᱜ ᱟᱵᱚᱨᱮᱱ ᱮᱯᱷᱤᱥᱤᱭᱮᱱᱴ ᱱᱩᱠᱩ ᱵᱟᱹᱵᱩ ᱢᱟᱹᱭ ᱛᱟᱠᱚ ᱢᱮᱱᱟᱜ ᱠᱚᱣᱟ, ᱩᱱᱠᱩ ᱠᱚ ᱥᱮᱬᱟ ᱫᱟᱲᱮ ᱠᱮᱠᱚᱣᱟ ᱟᱨᱠᱤ᱾ ᱟᱨ ᱱᱤᱛᱚᱜ ᱫᱚ ᱱᱚᱜᱼᱚ ᱱᱚᱣᱟ ᱢᱚᱰᱟᱨᱱ ᱴᱮᱠᱱᱳᱞᱚᱡᱤ ᱥᱮᱫ ᱛᱮ ᱵᱟᱵᱚᱱ ᱞᱟᱦᱟ ᱞᱮᱱᱠᱷᱟᱱ ᱟᱫᱚ ᱟᱵᱚᱣᱟᱜ ᱱᱚᱜᱼᱚᱭ ᱱᱚᱣᱟ ᱯᱚᱨᱚᱵᱽ ᱯᱟᱛᱟ ᱨᱮᱱᱟᱜ ᱴᱮᱠᱱᱳᱞᱚᱡᱤ ᱫᱚ ᱟᱫᱚ ᱵᱟᱝ ᱪᱟᱞᱟᱜᱼᱟ᱾ ᱛᱮᱦᱮᱧ ᱟᱵᱚ ᱡᱩᱫᱤ ᱱᱚᱜᱼᱚᱭ ᱵᱟᱵᱚᱱ ᱞᱟᱹᱭᱟ, ᱢᱟᱡᱷᱮ ᱢᱟᱡᱷᱮ ᱥᱚᱥᱚᱱᱚᱜ ᱡᱩᱜᱽ ᱥᱟᱝ ᱢᱤᱞᱟᱹᱣ ᱠᱟᱛᱮ ᱞᱟᱦᱟ ᱦᱩᱭᱩᱜ ᱛᱟᱢᱟ, ᱛᱟᱲᱟᱢ ᱦᱚᱨ ᱨᱮ ᱵᱟᱝᱠᱷᱟᱱᱮᱢ ᱵᱷᱤᱸᱫᱟᱹᱲ ᱟᱫᱚᱜᱼᱟ᱾ ᱱᱚᱜᱼᱚᱭ ᱢᱚᱰᱟᱨᱱ ᱴᱮᱠᱱᱳᱞᱚᱡᱤ ᱛᱮᱦᱮᱧ ᱫᱚ ᱟᱯᱱᱟᱨ ᱛᱮᱜᱮ ᱦᱩᱭᱩᱜ ᱛᱟᱢᱟ᱾ ᱵᱟᱹᱧ ᱵᱟᱰᱟᱭᱟ ᱢᱮᱱᱛᱮ ᱠᱳᱱᱳ ᱠᱚᱥᱪᱮᱱ ᱜᱮ ᱵᱟᱝ ᱜᱟᱱᱚᱜᱼᱟ, ᱠᱟᱛᱷᱟ ᱜᱮ ᱱᱤᱛᱚᱜ ᱫᱚ ᱵᱟᱝ ᱜᱟᱱᱚᱜᱼᱟ᱾ ᱟᱢ ᱵᱟᱰᱟᱭ ᱦᱩᱭᱩᱜ ᱛᱟᱢ ᱜᱮᱭᱟ᱾ ᱱᱤᱛᱚᱜ ᱡᱩᱫᱤ ᱟᱢ ᱮᱭᱟᱨᱯᱳᱨᱴ ᱨᱮᱢ ᱪᱟᱞᱟᱜᱼᱟ, ᱚᱸᱰᱮ ᱦᱚᱸ ᱡᱩᱫᱤ ᱟᱢ ᱠᱚᱢᱯᱤᱭᱩᱴᱟᱨ ᱤᱫᱤ, ᱟᱢ ᱡᱩᱫᱤ ᱢᱳᱵᱟᱭᱤᱞ ᱤᱫᱤ ᱠᱟᱛᱮ ᱵᱟᱢ ᱵᱤᱥᱟᱨᱚᱫᱚᱜᱼᱟ, ᱚᱸᱰᱮ ᱟᱢ ᱛᱤᱸᱜᱩ ᱠᱟᱛᱮ ᱜᱮᱢ ᱛᱟᱦᱮᱱᱟ ᱱᱟᱜ ᱠᱷᱟᱱ᱾ ᱜᱚᱴᱟ ᱜᱮ ᱱᱚᱝᱠᱟ᱾ ᱛᱮᱦᱮᱧ ᱚᱱᱟᱛᱮ ᱞᱟᱹᱭᱫᱟ, ᱟᱵᱚ ᱡᱟᱦᱟᱸ ᱴᱚᱞᱟ ᱯᱟᱲᱟ ᱨᱮ, ᱱᱚᱜᱼᱚᱭ ᱛᱚᱵᱚ ᱟᱵᱚ ᱵᱚᱱ ᱧᱮᱞ ᱟᱠᱟᱫᱟ, ᱴᱚᱞᱟ ᱯᱟᱲᱟ ᱨᱮᱱ ᱚᱱᱮ ᱩᱱ ᱥᱚᱢᱚᱭ ᱠᱚ ᱪᱤᱠᱟᱹ ᱠᱮᱫᱟ ᱠᱚ, ᱞᱟᱹᱭᱫᱟ ᱠᱚ, ᱟᱯᱮ ᱱᱚᱜᱼᱚ ᱱᱚᱣᱟ ᱞᱚᱜᱚᱱ ᱜᱮ ᱱᱚᱣᱟ ᱠᱚ ᱠᱚᱢᱯᱤᱭᱩᱴᱟᱨ ᱠᱷᱚᱱ ᱩᱰᱩᱠ ᱠᱟᱛᱮ, ᱟᱨ ᱱᱚᱜᱼᱚᱭ ᱛᱚ ᱟᱵᱚ ᱵᱚᱱ ᱧᱮᱞ ᱮᱫᱟ ᱮᱥᱴᱤ ᱥᱟᱨᱴᱤᱯᱷᱤᱠᱮᱴ ᱞᱟᱹᱜᱤᱫ ᱛᱮ ᱛᱤᱱᱟᱹᱜ ᱦᱚᱨᱚᱵᱚᱨᱚ, ᱮᱭ ᱚᱱᱞᱟᱭᱤᱱ ᱠᱚᱨᱟᱣ ᱦᱩᱭᱩᱜᱼᱟ᱾ ᱱᱤᱛᱚᱜ ᱫᱚ ᱥᱚᱨᱟᱥᱚᱨᱤ, ᱞᱟᱦᱟᱛᱮ ᱟᱞᱮ ᱥᱚᱢᱚᱭ ᱫᱚ ᱫᱚᱨᱠᱷᱟᱥᱛᱚᱢ ᱮᱢ ᱠᱮᱫᱟ, ᱮᱢᱟᱫ ᱢᱮᱭᱟᱭ ᱮᱥᱴᱤ ᱥᱟᱨᱴᱤᱯᱷᱤᱠᱮᱴ, ᱠᱤᱱᱛᱩ ᱱᱤᱛᱚᱜ ᱫᱚ ᱟᱢ ᱚᱱᱞᱟᱭᱤᱱ ᱠᱚᱨᱟᱣ ᱦᱩᱭᱩᱜ ᱛᱟᱢᱟ, ᱚᱱᱞᱟᱭᱤᱱ ᱠᱚᱨᱟᱣ ᱠᱟᱛᱮ ᱟᱨᱚ ᱦᱟᱸᱰᱮ ᱡᱚᱢᱟ ᱦᱩᱭᱩᱜ ᱛᱟᱢᱟ, ᱱᱚᱜᱼᱚ ᱱᱚᱝᱠᱟ᱾ ᱠᱤᱱᱛᱩ ᱚᱱᱞᱟᱭᱤᱱ ᱟᱢᱟᱭ ᱚᱠᱟ ᱨᱮᱜᱮ, ᱚᱱᱞᱟᱭᱤᱱ ᱜᱮ ᱟᱵᱚᱣᱟᱜ ᱠᱚᱱᱥᱮᱯᱴ ᱜᱮ ᱵᱟᱹᱱᱩᱜᱼᱟ᱾ ᱠᱟᱡᱮ ᱱᱩᱠᱩ ᱵᱟᱹᱵᱩ ᱛᱟᱠᱚ ᱴᱷᱮᱱ ᱜᱮ ᱟᱵᱚ ᱫᱚ ᱦᱤᱡᱩᱜ ᱦᱩᱭᱩᱜ ᱛᱟᱵᱚᱱᱟ᱾ ᱟᱨ ᱱᱩᱠᱩ ᱵᱟᱹᱵᱩ ᱛᱟᱠᱚ ᱫᱚ ᱪᱮᱫᱟᱜ ᱜᱚᱴᱟ ᱫᱚ ᱵᱟᱠᱚ ᱠᱚᱵᱷᱟᱨ ᱫᱟᱲᱮᱭᱟᱜᱼᱟ? ᱡᱩᱫᱤ ᱴᱚᱞᱟ ᱯᱟᱲᱟ ᱨᱮ ᱡᱮᱢᱚᱱ ᱟᱵᱚᱣᱟᱜ ᱚᱱᱮ ᱵᱮᱞᱟᱴᱤᱠᱨᱤ ᱨᱮ ᱢᱮᱱᱟᱜᱼᱟ, ᱚᱱᱛᱮ ᱨᱮ ᱟᱨ ᱪᱚᱱᱫᱨᱚᱯᱩᱨ ᱨᱮ ᱢᱮᱱᱟᱜᱼᱟ, ᱥᱮ ᱚᱱᱠᱟᱱ ᱢᱤᱫᱴᱟᱝ ᱥᱟᱱᱛᱟᱲᱟᱜ ᱢᱤᱫᱴᱟᱝ ᱨᱟᱥᱤ ᱟᱛᱳ ᱨᱮ ᱡᱟᱦᱟᱸ ᱨᱮ ᱟᱹᱰᱤ ᱩᱛᱟᱹᱨ ᱯᱚᱯᱩᱞᱮᱥᱚᱱ ᱢᱮᱱᱟᱜ ᱠᱚᱣᱟ, ᱟᱵᱚ ᱫᱚ ᱚᱸᱰᱮ ᱫᱚ ᱢᱤᱫᱴᱟᱝ ᱠᱚᱢᱯᱤᱭᱩᱴᱟᱨ ᱥᱮᱱᱴᱟᱨ ᱤᱡᱤᱞᱤ ᱵᱚᱱ ᱛᱮᱭᱟᱨ ᱫᱟᱲᱮᱭᱟᱜ ᱜᱮᱭᱟ᱾ ᱟᱫᱚ ᱚᱱᱠᱟᱱ ᱴᱷᱟᱶ ᱨᱮ ᱡᱩᱫᱤ ᱛᱟᱦᱮᱱᱟ, ᱯᱚᱯᱩᱞᱮᱥᱚᱱ ᱰᱷᱮᱨ ᱜᱮ ᱢᱮᱱᱟᱜ ᱠᱚᱣᱟ, ᱮᱵᱚᱝ ᱠᱷᱟᱹᱞᱤ ᱠᱚᱢᱯᱤᱭᱩᱴᱟᱨ ᱥᱮᱱᱴᱟᱨ ᱫᱚ ᱵᱟᱝ, ᱚᱸᱰᱮ ᱫᱚ ᱢᱟᱡᱷᱮ ᱢᱟᱡᱷᱮ ᱜᱤᱧ ᱞᱟᱹᱭᱟ, ᱟᱵᱚᱣᱟᱜ ᱢᱤᱫᱴᱟᱝ ᱵᱤᱡᱽᱱᱮᱥ ᱥᱮᱱᱴᱟᱨ, ᱠᱚᱢᱯᱤᱭᱩᱴᱟᱨ ᱥᱮᱱᱴᱟᱨ ᱛᱟᱦᱮᱸ ᱞᱮᱱᱠᱷᱟᱱ ᱢᱟᱛᱚ ᱚᱴᱳᱢᱮᱴᱤᱠ ᱢᱤᱫᱴᱟᱝ ᱵᱤᱡᱽᱱᱮᱥ ᱥᱮᱱᱴᱟᱨ ᱛᱮᱭᱟᱨ ᱫᱟᱲᱮᱭᱟᱜ ᱜᱮᱭᱟᱢ᱾ ᱚᱸᱰᱮ ᱥᱟᱱᱟᱢ ᱞᱮᱠᱟᱱᱟᱜ ᱞᱟᱹᱠᱛᱤᱭᱟᱱ ᱥᱟᱯᱟᱵ ᱠᱚ ᱚᱸᱰᱮ ᱛᱟᱦᱮᱱ ᱛᱟᱵᱚᱱᱟ᱾ ᱟᱨ ᱱᱚᱝᱠᱟ ᱱᱚᱝᱠᱟ ᱛᱮᱜᱮ ᱟᱵᱚ ᱵᱚᱱ ᱧᱮᱞᱟ ᱟᱵᱚᱣᱟᱜ ᱱᱚᱣᱟ ᱵᱤᱡᱽᱱᱮᱥ ᱢᱮᱱᱴᱟᱞᱤᱴᱤ ᱦᱚᱸ ᱦᱤᱡᱩᱜᱼᱟ, ᱮᱵᱚᱝ ᱱᱚᱜᱼᱚᱭ ᱡᱮ ᱢᱚᱰᱟᱨᱱ ᱴᱮᱠᱱᱳᱞᱚᱡᱤ ᱥᱮ ᱰᱤᱡᱤᱴᱟᱞ ᱤᱱᱰᱤᱭᱟ ᱨᱮᱱᱟᱜ ᱡᱟᱦᱟᱸ ᱠᱚ ᱩᱭᱦᱟᱹᱨ ᱵᱷᱟᱵᱽᱱᱟ ᱯᱨᱚᱫᱷᱟᱱ ᱢᱚᱱᱛᱨᱤᱭᱟᱜ ᱥᱮ ᱵᱷᱟᱨᱚᱛ ᱥᱚᱨᱠᱟᱨᱟᱜ ᱥᱮ ᱡᱷᱚᱛᱚ ᱥᱚᱨᱠᱟᱨ ᱜᱮ ᱱᱚᱣᱟ ᱫᱚᱭ ᱢᱟᱱᱟᱣ ᱵᱟᱛᱟᱣ ᱮᱫᱟᱭ, ᱱᱚᱣᱟ ᱫᱚ ᱟᱵᱚ ᱠᱟᱹᱢᱤ ᱨᱮᱵᱚᱱ ᱡᱚᱲᱟᱣ ᱫᱟᱲᱮᱭᱟᱜᱼᱟ᱾ ᱠᱟᱡᱮ ᱛᱮᱦᱮᱧᱟᱜ ᱱᱚᱣᱟ ᱡᱟᱦᱟᱸ ᱠᱟᱹᱢᱤ ᱦᱚᱨᱟ ᱱᱚᱰᱮ ᱢᱟᱨᱥᱟᱞ ᱵᱟᱹᱵᱩᱭ ᱮᱦᱚᱵ ᱟᱠᱟᱫᱟᱭ, ᱥᱟᱶᱛᱮ ᱯᱨᱚᱵᱤᱨ ᱵᱟᱹᱵᱩ ᱟᱨ ᱱᱩᱠᱩ ᱡᱟᱦᱟᱸ ᱛᱤᱱᱟᱹᱜ ᱵᱟᱹᱵᱩ ᱠᱚ ᱢᱮᱱᱟᱜ ᱠᱚᱣᱟ ᱱᱩᱠᱩ, ᱟᱨ ᱵᱤᱨᱩ ᱢᱮᱱᱟᱭᱟ, ᱵᱤᱨᱩ ᱢᱟᱛᱚ ᱞᱟᱦᱟ ᱨᱮᱜᱮ ᱛᱟᱦᱮᱸ ᱨᱮᱱᱟᱜ ᱠᱟᱛᱷᱟ ᱠᱟᱱ ᱛᱟᱵᱚᱱᱟ᱾ ᱱᱩᱭ ᱜᱚᱲᱚ ᱥᱚᱯᱚᱦᱚᱫ ᱠᱟᱛᱮ ᱱᱚᱰᱮ ᱵᱮᱛᱠᱩᱸᱫᱽᱨᱤ ᱨᱮᱱᱟᱜ ᱱᱚᱣᱟ ᱠᱚᱢᱯᱤᱭᱩᱴᱟᱨ ᱥᱮᱱᱴᱟᱨ, ᱱᱚᱣᱟ ᱫᱚ ᱨᱚᱢ ᱨᱚᱢᱟᱜ ᱜᱮ ᱛᱟᱵᱚᱱᱟ᱾ ᱟᱨ ᱱᱚᱣᱟ ᱨᱮᱱᱟᱜ ᱢᱟᱱᱮ ᱦᱚᱭ ᱦᱤᱸᱥᱤᱫ ᱫᱚ ᱜᱚᱴᱟ ᱯᱟᱠᱟᱲ ᱜᱮ ᱯᱟᱥᱱᱟᱣ ᱟᱵᱚᱱ᱾ ᱦᱟᱱᱮ ᱤᱝᱨᱮᱡᱤ ᱛᱮ ᱢᱤᱫᱴᱟᱝ ᱠᱟᱛᱷᱟ ᱢᱮᱱᱟᱜ ᱞᱮᱠᱟ, "Continuous expansion like a ring in the water to cover the entire nation." ᱜᱚᱴᱟ ᱥᱟᱱᱛᱟᱲ ᱥᱳᱥᱟᱭᱴᱤ, ᱠᱷᱟᱹᱞᱤ ᱥᱟᱱᱛᱟᱲ ᱥᱳᱥᱟᱭᱴᱤ ᱫᱚ ᱵᱟᱝ, ᱡᱟᱦᱟᱸᱭ ᱜᱮ ᱥᱮᱬᱟᱭ ᱦᱤᱡᱩᱜᱼᱟᱭ, ᱩᱱᱤ ᱦᱚᱸ ᱱᱚᱰᱮ ᱜᱮ ᱥᱮᱬᱟ ᱫᱟᱲᱮᱭᱟᱜᱼᱟᱭ᱾ ᱠᱟᱨᱚᱱ ᱦᱩᱭᱩᱜ ᱠᱟᱱᱟ, ᱠᱚᱢᱯᱤᱭᱩᱴᱟᱨ ᱫᱚ ᱡᱷᱚᱛᱚ ᱦᱚᱲ ᱞᱟᱹᱜᱤᱫ ᱜᱮ, ᱡᱟᱦᱟᱸᱭ ᱡᱷᱚᱛᱚ ᱦᱚᱲᱟᱜ ᱜᱮ ᱡᱟᱹᱨᱩᱲᱚᱜ ᱠᱟᱱᱟ᱾ ᱠᱟᱡᱮ ᱱᱚᱣᱟ ᱨᱮᱱᱟᱜ ᱥᱟᱹᱜᱩᱱ ᱯᱟᱹᱣᱲᱤ ᱫᱚ ᱠᱟᱴᱟᱯ ᱠᱟᱴᱟᱯ ᱞᱟᱦᱟ ᱪᱟᱞᱟᱜᱼᱟ᱾ ᱱᱚᱣᱟ ᱟᱸᱥ ᱟᱨ ᱠᱩᱠᱢᱩ ᱫᱚ ᱛᱟᱦᱮᱸ ᱠᱩᱠᱢᱩ ᱫᱚ ᱵᱟᱝ, ᱱᱤᱛᱚᱜ ᱫᱚ ᱵᱟᱥᱛᱚᱵ ᱨᱮ ᱡᱚᱣᱟᱣ ᱩᱛᱟᱹᱨ ᱟᱠᱟᱱᱟ᱾ ᱱᱚᱣᱟ ᱫᱚ ᱪᱟᱹᱞᱩᱜ ᱜᱮ ᱛᱟᱵᱚᱱᱟ᱾ ᱟᱨ ᱱᱚᱣᱟ ᱪᱟᱹᱞᱩ ᱠᱟᱛᱮ ᱟᱵᱚᱱᱟᱜ ᱡᱟᱦᱟᱸ ᱵᱷᱤᱛᱨᱤ ᱨᱮ ᱢᱤᱫᱴᱟᱝ ᱢᱚᱱᱮᱨᱮ ᱧᱩᱛᱟᱹᱛ ᱛᱟᱦᱮᱸ ᱠᱟᱱ ᱛᱟᱵᱚᱱᱟ ᱡᱮ ᱪᱮᱫ ᱤᱧ ᱪᱤᱠᱟᱹᱭᱟ, ᱚᱠᱚᱭ ᱴᱷᱮᱱᱤᱧ ᱪᱟᱞᱟᱜᱼᱟ, ᱱᱚᱜᱼᱚ ᱱᱚᱣᱟ ᱠᱚ ᱠᱩᱲᱟᱹ ᱫᱚ ᱵᱟᱹᱭ ᱵᱟᱹᱭ ᱛᱮ ᱥᱟᱦᱟ ᱩᱛᱟᱹᱨᱚᱜ ᱛᱟᱵᱚᱱᱟ᱾ ᱚᱱᱟ ᱢᱟᱨᱥᱟᱞ ᱫᱚ ᱛᱮᱦᱮᱧ ᱢᱟᱨᱥᱟᱞ ᱦᱟᱸᱥᱫᱟ ᱜᱮ ᱟᱵᱚ ᱡᱷᱟᱸᱠ ᱡᱷᱟᱸᱠᱮ ᱡᱷᱟᱞᱠᱟᱣ ᱟᱵᱚᱱᱟᱭ᱾ ᱢᱟ ᱥᱟᱱᱟᱢ ᱠᱚᱜᱮ ᱡᱚᱦᱟᱨ ᱪᱟᱞ ᱠᱟᱛᱮ ᱢᱩᱪᱟᱹᱫ ᱠᱮᱫᱟ᱾ ᱡᱚᱦᱟᱨ᱾